ᱛᱮᱦᱮᱧ ᱥᱟᱱᱰᱮ, ᱛᱮᱦᱮᱧ ᱦᱟᱴ ᱪᱟᱞᱟᱜ ᱦᱩᱭᱩᱜᱼᱟ, ᱛᱮᱦᱮᱧ ᱥᱟᱱᱰᱮ᱾ ᱦᱩᱭ ᱞᱮᱱ᱾ ᱦᱮᱞᱳ, ᱦᱟᱭ ᱯᱷᱨᱮᱱᱰᱥ, ᱤᱧ ᱜᱮ ᱥᱩᱱᱤᱞ, ᱧᱮᱞᱮᱫ ᱛᱟᱦᱮᱱᱟ ᱯᱮ ᱥᱩᱱᱤᱞ ᱢᱩᱨᱢᱩ ᱵᱞᱚᱜ ᱪᱮᱱᱮᱞ᱾ ᱛᱚ ᱜᱟᱛᱮ ᱠᱚ, ᱟᱹᱰᱤ ᱫᱤᱱ, ᱟᱭᱢᱟ ᱟᱹᱰᱤ ᱫᱤᱱ ᱠᱷᱚᱱᱟᱜ ᱜᱮ ᱵᱷᱤᱰᱤᱭᱳ ᱠᱚ ᱵᱟᱝ ᱵᱮᱱᱟᱣ ᱵᱟᱲᱟᱭ ᱫᱟᱹᱧ᱾ ᱛᱚ ᱤᱧ ᱠᱚᱱᱴᱤᱱᱤᱭᱩ ᱵᱷᱤᱰᱤᱭᱳ ᱠᱚ ᱵᱟᱝ ᱟᱯᱞᱳᱰ ᱫᱟᱲᱮᱭᱟᱜ ᱠᱟᱹᱱᱟᱹᱧ᱾ ᱛᱚ ᱟᱯᱮ ᱦᱚᱸ ᱧᱮᱞᱮᱫ ᱜᱮ ᱛᱟᱦᱮᱱᱟ ᱯᱮ ᱤᱧᱟᱹᱜ ᱪᱮᱱᱮᱞ ᱨᱮ, ᱤᱧ ᱟᱭᱢᱟ ᱫᱤᱱ ᱠᱷᱚᱱᱟᱜ ᱜᱮ ᱵᱷᱤᱰᱤᱭᱳ ᱠᱚ ᱵᱟᱝ ᱟᱯᱞᱳᱰ ᱵᱟᱲᱟ ᱠᱟᱹᱫᱟᱹᱧ᱾ ᱛᱚ ᱛᱮᱦᱮᱧ ᱵᱷᱟᱵᱟᱣ ᱠᱤᱫᱟᱹᱧ ᱵᱷᱤᱰᱤᱭᱳ ᱠᱚ ᱵᱮᱱᱟᱣ ᱦᱩᱭᱩᱜᱼᱟ᱾ ᱛᱚ ᱛᱮᱦᱮᱧ ᱥᱟᱱᱰᱮ, ᱟᱨ ᱵᱞᱚᱜ ᱠᱚᱦᱚᱸ ᱥᱮᱨᱚᱠᱚᱢ ᱵᱟᱝ ᱥᱩᱴᱤᱝ ᱦᱩᱭᱩᱜ ᱠᱟᱱᱟ, ᱢᱟᱱᱮ ᱥᱩᱴᱤᱝ ᱫᱚ ᱵᱟᱝ, ᱵᱟᱝ ᱨᱮᱠᱚᱨᱰᱤᱝ ᱦᱩᱭᱩᱜ ᱠᱟᱱᱟ, ᱟᱨ ᱵᱷᱤᱰᱤᱭᱳ ᱦᱚᱸ ᱵᱟᱝ ᱵᱮᱱᱟᱣ ᱦᱩᱭᱩᱜ ᱠᱟᱱᱟ᱾ ᱛᱚ ᱚᱱᱟ ᱠᱷᱟᱹᱛᱤᱨ ᱛᱮ ᱵᱷᱤᱰᱤᱭᱳ ᱠᱚ ᱠᱚᱱᱴᱤᱱᱤᱭᱩ ᱟᱯᱞᱳᱰ ᱜᱮ ᱵᱟᱝ ᱫᱟᱲᱮᱭᱟᱜ ᱠᱟᱹᱱᱟᱹᱧ᱾ ᱟᱨ ᱛᱮᱦᱮᱧ ᱥᱟᱱᱰᱮ, ᱛᱮᱦᱮᱧ ᱵᱷᱟᱵᱟ ᱠᱤᱫᱟᱹᱧ ᱢᱤᱫᱴᱤᱡ ᱵᱞᱚᱜ ᱱᱚᱣᱟ ᱪᱮᱱᱮᱞ ᱨᱮ ᱢᱤᱫᱴᱤᱝ ᱛᱮᱭᱟᱨ ᱞᱟᱹᱜᱤᱫ᱾ ᱟᱭᱢᱟ ᱫᱤᱱ ᱠᱷᱚᱱᱟᱜ ᱜᱮ ᱵᱞᱚᱜ ᱠᱚᱦᱚᱸ ᱵᱟᱝ ᱛᱮᱭᱟᱨ ᱵᱟᱲᱟᱭᱮᱫᱟᱹᱧ᱾ ᱛᱚᱵᱮ ᱤᱧ ᱠᱚᱱᱴᱤᱱᱤᱭᱩ ᱵᱞᱚᱜ ᱠᱤ ᱤᱧᱟᱹᱜ ᱞᱟᱭᱤᱯᱷ ᱥᱴᱟᱭᱤᱞ ᱡᱟᱦᱟᱸ ᱱᱤᱭᱟᱹ ᱪᱮᱱᱮᱞ ᱨᱮ ᱟᱯᱞᱳᱰ ᱤᱫᱤᱜ ᱛᱟᱦᱮᱸᱫ, ᱤᱱᱟᱹ ᱠᱳᱥᱤᱥ ᱤᱧ ᱱᱤᱭᱟᱹ ᱪᱮᱱᱮᱞ ᱨᱮ ᱱᱚᱝᱠᱟᱱ ᱟᱯᱞᱳᱰ ᱞᱟᱹᱜᱤᱫ᱾ ᱧᱮᱞᱟᱵᱤᱱ ᱠᱟᱱᱟ ᱵᱮᱱ ᱡᱟᱢᱟ ᱯᱮᱱᱴ ᱠᱚᱦᱚᱸ ᱥᱟᱯᱷᱟ ᱦᱮᱱᱟᱜ ᱛᱤᱧᱟᱹ ᱥᱮ ᱵᱟᱝᱟ, ᱵᱟᱝ ᱵᱟᱲᱟᱭᱟᱹᱧ, ᱛᱚᱵᱮ ᱧᱮᱞ ᱞᱟᱹᱜᱤᱫ ᱪᱮᱫ ᱞᱮᱠᱟ ᱚᱵᱚᱥᱛᱟ᱾ ᱯᱟᱜᱽᱞᱟᱹᱭ ᱞᱮᱠᱟ ᱜᱩᱞ ᱠᱟᱫᱟ ᱠᱚ᱾ ᱦᱮᱸ, ᱡᱚᱢ ᱠᱚᱢᱟ ᱠᱚ ᱜᱚᱡ ᱠᱟᱛᱮ ᱱᱟ᱾ ᱚᱠᱚᱭ? মোকে 600 টাকা দিবি, উনি। ᱟᱢ ᱤᱫᱤᱭᱮ ᱢᱮ᱾ 600 ᱴᱟᱠᱟ ᱨᱮᱱᱟᱜ ᱯᱩᱭᱥᱟᱹ ᱦᱚᱸ ᱫᱚᱨᱠᱟᱨ ᱵᱟᱹᱪᱩᱜ ᱛᱤᱧᱟ᱾ ᱤᱧᱟᱹᱜ ᱫᱚᱨᱠᱟᱨ ᱛᱮ᱾ ᱤᱫᱤᱭᱮ ᱢᱮ ᱛᱟᱦᱞᱮ, ᱟᱢᱟᱜ ᱫᱚᱨᱠᱟᱨ ᱠᱷᱟᱱ ᱟᱢ ᱤᱫᱤᱭᱮ ᱢᱮ᱾ ᱚᱠᱚᱭ ᱫᱮᱠᱷᱟᱭ ᱠᱟᱱᱟᱭ? ᱠᱚᱢᱚᱞ᱾ ᱛᱚ ᱜᱟᱛᱮ ᱠᱚ, ᱧᱮᱞ ᱧᱟᱢᱮᱫᱼᱟ ᱯᱮ, ᱱᱤᱛᱚᱜ ᱤᱧ ᱨᱟᱛᱵᱚᱱᱤ ᱦᱟᱴᱤᱧ ᱪᱟᱞᱟᱜ ᱠᱟᱱᱟ᱾ ᱛᱚ ᱵᱟᱡᱟᱨ ᱫᱚ ᱵᱟᱝ, ᱮᱢᱱᱤ ᱫᱟᱬᱟᱧ ᱪᱟᱞᱟᱜ ᱠᱟᱱᱟ, ᱪᱮᱫ ᱯᱟᱛᱟ ᱠᱚ ᱦᱩᱭᱩᱜ ᱠᱟᱱᱟ ᱥᱮ ᱚᱸᱰᱮ ᱪᱮᱫ ᱠᱚ ᱦᱩᱭᱩᱜ ᱠᱟᱱᱟ, ᱚᱱᱟ ᱠᱚᱜᱮ ᱧᱮᱞᱤᱧ ᱪᱟᱞᱟᱜ ᱠᱟᱱᱟ᱾ ᱛᱚ ᱜᱟᱛᱮ ᱠᱚ, ᱧᱮᱞ ᱧᱟᱢᱮᱫᱼᱟ ᱯᱮ, ᱥᱟᱭᱠᱮᱞ ᱛᱮᱜᱮᱧ ᱪᱟᱞᱟᱜ ᱠᱟᱱᱟ᱾ ᱛᱚ ᱧᱮᱞ ᱧᱟᱢᱮᱫᱼᱟ ᱯᱮ, ᱥᱠᱩᱞ ᱠᱚ ᱧᱮᱞ ᱧᱟᱢᱮᱫᱼᱟ ᱯᱮ᱾ আর তুই খাবি না কেন? মা কাকার বেটা খাবে না, তার দাদা খাবে। কাকা, আমি তো বলবো, কাকার বেটা। না, তো ওরা বললো যে